ᱢᱤᱫᱴᱟᱝ ᱥᱟᱹᱨᱤ ᱠᱟᱛᱷᱟᱧ ᱢᱮᱛᱟ ᱯᱮᱭᱟ, ᱵᱟᱛᱟᱣ ᱟᱨ ᱵᱟᱝ ᱯᱮ ᱵᱟᱛᱟᱣ, ᱱᱚᱣᱟ ᱫᱚ ᱯᱩᱨᱟᱹᱯᱩᱨᱤ ᱜᱮ ᱥᱟᱹᱨᱤ ᱠᱟᱛᱷᱟ ᱠᱟᱱᱟ᱾ ᱫᱤᱥᱚᱢ ᱨᱮ ᱤᱱᱴᱟᱨᱱᱮᱴ ᱦᱮᱡ ᱞᱟᱦᱟ ᱠᱤᱪᱷᱩ ᱜᱟᱱ ᱥᱳ ᱠᱚᱞ ᱮᱡᱩᱠᱮᱴᱮᱰ ᱫᱤᱠᱩ ᱟᱵᱚ ᱥᱟᱱᱛᱟᱲ ᱦᱚᱲ ᱠᱚ ᱮᱛᱚ ᱠᱚ ᱮᱲᱮ ᱟᱠᱟᱫ ᱵᱚᱱᱟ ᱟᱨ ᱵᱚᱛᱚᱨ ᱠᱟᱛᱮ ᱠᱚ ᱫᱚᱦᱚ ᱞᱮᱫ ᱵᱚᱱ ᱛᱟᱦᱮᱱᱟ, ᱯᱩᱨᱟᱹ ᱵᱚᱱ ᱡᱚᱵᱚ ᱛᱷᱚᱵᱚ ᱞᱮᱱᱟ᱾ ᱢᱮᱱᱠᱷᱟᱱ ᱱᱤᱛᱚᱜ ᱤᱱᱴᱟᱨᱱᱮᱴ ᱥᱟᱶ ᱥᱟᱶᱛᱮ AI technology ᱵᱚᱞᱚᱭᱮᱱᱟ᱾ ᱜᱩᱜᱚᱞ ᱣᱤᱠᱤᱯᱤᱰᱤᱭᱟ ᱨᱮᱦᱚᱸ ᱥᱟᱱᱛᱟᱞᱤ ᱢᱮᱱᱫᱚ ᱚᱞᱪᱤᱠᱤ ᱥᱟᱯᱳᱨᱴ ᱮᱫᱟᱭ᱾ ᱰᱤᱯᱥᱤᱠ, ᱢᱮᱴᱟ AI ᱮᱢᱟᱱ ᱠᱚᱨᱮ ᱦᱚᱸ ᱚᱞᱪᱤᱠᱤ ᱛᱮ ᱠᱩᱠᱞᱤ ᱨᱚᱯᱚᱲ ᱜᱟᱱᱚᱜ ᱠᱟᱱᱟ᱾ ᱛᱚ ᱱᱩᱱᱟᱹᱜ ᱠᱤᱪᱷᱩ ᱛᱟᱭᱚᱢ ᱡᱩᱫᱤ ᱫᱤᱠᱩ ᱴᱷᱮᱱ ᱵᱚᱱ ᱮᱲᱮ ᱦᱚᱪᱚᱜᱼᱟ ᱥᱮ ᱫᱤᱠᱩ ᱧᱮᱞᱛᱮ ᱵᱚᱛᱚᱨ ᱛᱮᱵᱚᱱ ᱪᱩᱠᱩ ᱵᱟᱲᱟᱜᱼᱟ, ᱫᱮᱱ ᱟᱵᱚ ᱫᱚ ᱛᱤᱥ ᱩᱱᱠᱩ ᱵᱚᱱ ᱵᱚᱛᱚᱨ ᱦᱚᱪᱚ ᱠᱚᱣᱟ? ᱛᱮᱦᱮᱧ AI ᱦᱮᱡ ᱠᱟᱛᱮ ᱢᱟᱹᱱᱢᱤ ᱮᱛᱚ ᱠᱚ ᱥᱩᱵᱤᱫᱷᱟ ᱟᱠᱟᱫ ᱵᱚᱱᱟ ᱡᱮ ᱚᱠᱚᱭ ᱴᱷᱮᱱ ᱦᱚᱸ ᱵᱷᱮᱜᱟᱨ ᱞᱮᱠᱟᱛᱮ ᱦᱮᱞᱯ ᱦᱟᱛᱟᱣ ᱨᱮᱱᱟᱜ ᱞᱟᱹᱠᱛᱤ ᱵᱟᱹᱱᱩᱜ ᱟᱠᱟᱫᱟ᱾ ᱫᱷᱟᱹᱨᱛᱤ ᱨᱮᱱᱟᱜ ᱡᱮ ᱠᱳᱱᱳ ᱴᱚᱴᱷᱟ ᱨᱮ ᱛᱟᱦᱮᱸ ᱠᱟᱛᱮ ᱜᱮ ᱦᱩᱰᱤᱧ ᱢᱟᱨᱟᱝ ᱠᱟᱹᱢᱤ ᱥᱮᱠᱮᱱᱰ ᱨᱮᱵᱚᱱ ᱥᱤᱜᱤᱞ ᱫᱟᱲᱮᱭᱟᱜ ᱠᱟᱱᱟ᱾ ᱪᱮᱫ ᱤᱧ ᱪᱤᱠᱟᱹᱭᱟ, ᱚᱠᱟ ᱠᱷᱚᱱᱤᱧ ᱥᱴᱟᱨᱴᱟ? ᱱᱮᱛᱟᱨ ᱫᱚ ᱱᱚᱝᱠᱟᱱ ᱩᱭᱦᱟᱹᱨ ᱞᱮᱱᱠᱷᱟᱱ ᱜᱮ ᱟᱭᱢᱟ ᱰᱟᱦᱟᱨ ᱯᱟᱸᱡᱟ ᱧᱟᱢᱚᱜ ᱠᱟᱱᱟ, ᱡᱟᱦᱟᱸ ᱫᱚ 10 ᱤᱭᱟᱨᱥ ᱞᱟᱦᱟ ᱯᱚᱥᱤᱵᱚᱞ ᱵᱟᱝ ᱛᱟᱦᱮᱸ ᱞᱮᱱᱟ᱾ ᱠᱤᱪᱷᱩ ᱜᱟᱱ ᱥᱩᱵᱤᱫᱷᱟᱵᱟᱫᱤ ᱫᱤᱠᱩ ᱟᱵᱚᱣᱟᱜ ᱢᱟᱭᱤᱱᱰ ᱨᱮ ᱱᱚᱣᱟ ᱠᱚ ᱯᱩᱥ ᱟᱠᱟᱫ ᱵᱚᱱ ᱛᱟᱦᱮᱱᱟ ᱡᱮ ᱟᱯᱮ ᱥᱟᱱᱛᱟᱲ ᱠᱚᱫᱚ ᱨᱮᱸᱜᱮᱡ ᱱᱟᱪᱟᱨ ᱦᱚᱲ ᱠᱟᱱᱟ ᱯᱮ, ᱛᱤᱥ ᱦᱚᱸ ᱢᱟᱨᱟᱝ ᱠᱩᱠᱢᱩ ᱟᱞᱚᱯᱮ ᱧᱮᱞᱟ, ᱟᱨ ᱟᱯᱮ ᱫᱚ ᱱᱟᱞᱦᱟ ᱛᱩᱢᱟᱹᱞ ᱥᱮᱸᱫᱽᱨᱟ ᱠᱟᱛᱮ ᱜᱮ ᱵᱟᱧᱪᱟᱣ ᱦᱩᱭᱩᱜ ᱛᱟᱯᱮᱭᱟ᱾ ᱟᱨ ᱱᱚᱣᱟ ᱠᱟᱛᱷᱟ ᱠᱚᱫᱚ ᱠᱤᱪᱷᱩ ᱠᱤᱪᱷᱩ ᱥᱟᱱᱛᱟᱲ ᱫᱚ ᱥᱟᱹᱨᱤ ᱦᱚᱸᱠᱚ ᱢᱚᱱᱮ ᱜᱮᱭᱟ᱾ ᱵᱟᱴ ᱱᱟᱣᱟ ᱱᱟᱣᱟ ᱴᱮᱠᱱᱳᱞᱚᱡᱤ ᱦᱮᱡ ᱛᱟᱭᱚᱢ ᱠᱷᱚᱱ ᱥᱟᱱᱟᱢ ᱠᱚᱜᱮ ᱵᱟᱨᱟᱵᱟᱨᱤ ᱟᱠᱟᱫ ᱵᱚᱱᱟᱭ᱾ ᱩᱱᱤ ᱴᱷᱮᱱ ᱡᱟᱦᱟᱸ ᱱᱚᱞᱮᱡᱽ, ᱥᱠᱤᱞᱥ ᱠᱚ ᱢᱮᱱᱟᱜ ᱟᱠᱟᱫᱟ, ᱟᱢ ᱴᱷᱮᱱ ᱦᱚᱸ ᱥᱮᱢ ᱚᱱᱟ ᱜᱮ ᱢᱮᱱᱟᱜ ᱟᱠᱟᱫᱟ᱾ ᱩᱱᱤ ᱡᱟᱦᱟᱸ ᱠᱟᱹᱢᱤ ᱠᱚᱨᱟᱣ ᱫᱟᱲᱮᱭᱟᱜ ᱠᱟᱱᱟᱭ, ᱟᱢ ᱦᱚᱸ ᱚᱱᱟ ᱠᱟᱹᱢᱤ ᱟᱹᱰᱤ ᱤᱡᱤᱞᱤᱢ ᱠᱚᱨᱟᱣ ᱫᱟᱲᱮᱭᱟᱜᱼᱟ᱾ ᱠᱷᱟᱹᱞᱤ ᱚᱱᱟ ᱨᱮᱱᱟᱜ ᱤᱭᱩᱡᱽ ᱨᱟᱭᱤᱴ ᱴᱟᱭᱤᱢ ᱨᱮ ᱠᱚᱨᱟᱣ ᱦᱩᱭᱩᱜ ᱛᱟᱵᱚᱱᱟ, ᱚᱱᱟ ᱠᱷᱟᱱ ᱜᱮ ᱩᱱᱠᱩ ᱞᱮᱠᱟ ᱜᱮᱵᱚᱱ ᱞᱟᱦᱟ ᱫᱟᱲᱮᱭᱟᱜᱼᱟ᱾ ᱨᱤᱥᱟᱨᱪ ᱠᱟᱛᱮ ᱧᱮᱞ ᱦᱩᱭᱱᱟ ᱡᱮ AI ᱨᱮᱱᱟᱜ ᱨᱮᱵᱷᱩᱞᱩᱥᱚᱱ ᱦᱤᱡᱩᱜ ᱠᱟᱱᱟ᱾ ᱱᱤᱛᱚᱜ ᱟᱹᱰᱤ ᱠᱚᱢ ᱦᱚᱲ ᱜᱮ AI ᱨᱮᱱᱟᱜ ᱵᱮᱵᱚᱦᱟᱨ ᱠᱚ ᱵᱟᱲᱟᱭᱟ᱾ ᱮᱱᱰ ᱱᱤᱛᱚᱜ ᱜᱮ ᱮᱠᱡᱟᱠᱴ ᱴᱟᱭᱤᱢ ᱠᱟᱱᱟ AI ᱛᱮ ᱵᱷᱤᱰᱤᱭᱳ ᱵᱮᱱᱟᱣ ᱠᱟᱛᱮ ᱤᱭᱩᱴᱤᱭᱩᱵ, ᱯᱷᱮᱥᱵᱩᱠ ᱠᱚᱨᱮ ᱤᱱᱠᱟᱢ ᱨᱮᱱᱟᱜ᱾ ᱟᱨ ᱱᱚᱣᱟ ᱠᱟᱹᱢᱤ ᱦᱚᱨᱟ ᱟᱹᱰᱤ ᱠᱚᱢ ᱦᱚᱲ ᱜᱮᱠᱚ ᱠᱚᱨᱟᱣ ᱮᱫᱟ᱾ ᱢᱟᱨᱠᱮᱴ ᱨᱮ ᱠᱚᱢᱯᱤᱴᱤᱥᱚᱱ ᱦᱚᱸ ᱟᱹᱰᱤ ᱠᱚᱢ ᱜᱮᱭᱟ᱾ ᱵᱟᱨ ᱯᱮ ᱥᱮᱨᱢᱟ ᱛᱟᱭᱚᱢ ᱫᱚ ᱵᱟᱹᱭ ᱵᱟᱹᱭ ᱛᱮ ᱟᱹᱰᱤ ᱦᱚᱲ ᱠᱚᱜᱮ AI ᱨᱮᱱᱟᱜ ᱵᱮᱵᱚᱦᱟᱨ ᱠᱚ ᱥᱮᱬᱟᱭᱟ᱾ ᱩᱱ ᱫᱚ ᱠᱚᱢᱯᱤᱴᱤᱴᱟᱨᱥ ᱠᱚ ᱵᱟᱹᱲᱛᱤᱜᱼᱟ, ᱟᱨᱱᱤᱝ ᱨᱮᱱᱟᱜ ᱯᱚᱥᱤᱵᱤᱞᱤᱴᱤᱥ ᱠᱚᱦᱚᱸ ᱠᱚᱢᱚᱜᱼᱟ᱾ ᱛᱚ ᱜᱟᱛᱮ ᱠᱚ, ᱟᱯᱮ ᱠᱚ ᱢᱩᱫᱽᱨᱮ ᱡᱟᱦᱟᱸᱭ ᱠᱚᱜᱮ ᱡᱩᱫᱤ AI ᱛᱮ ᱵᱷᱤᱰᱤᱭᱳ ᱵᱮᱱᱟᱣ ᱠᱟᱛᱮ ᱟᱨᱱᱤᱝ ᱨᱮᱱᱟᱜ ᱤᱪᱪᱷᱟᱹ ᱢᱮᱱᱟᱜ ᱛᱟᱯᱮᱭᱟ, ᱟᱞᱮ ᱚᱞ ᱤᱛᱩᱱ ᱯᱟᱦᱴᱟ ᱥᱮᱫ ᱠᱷᱚᱱ ᱚᱞ ᱤᱛᱩᱱ AI video creation project ᱞᱮ ᱥᱟᱹᱛ ᱥᱟᱯᱲᱟᱣ ᱟᱠᱟᱫᱟ᱾ ᱢᱤᱫ ᱟᱱ ᱫᱚ AI ᱛᱮ ᱮᱱᱤᱢᱮᱥᱚᱱ ᱵᱷᱤᱰᱤᱭᱳ ᱚᱠᱟ ᱞᱮᱠᱟ ᱠᱟᱛᱮ ᱠᱚ ᱵᱮᱱᱟᱣᱟ, ᱟᱨ ᱢᱤᱫ ᱟᱱ ᱫᱚ ᱟᱞᱮ ᱜᱮ AI ᱛᱮ ᱮᱱᱤᱢᱮᱥᱚᱱ ᱵᱷᱤᱰᱤᱭᱳᱥ ᱠᱚ ᱵᱮᱱᱟᱣ ᱠᱟᱛᱮ ᱞᱮ ᱮᱢᱟ ᱠᱚ ᱠᱟᱱᱟ᱾ ᱟᱯᱮᱭᱟᱜ ᱠᱟᱹᱢᱤ ᱫᱚ ᱚᱱᱞᱤ ᱟᱯᱞᱳᱰᱥ᱾ ᱤᱭᱩᱴᱤᱭᱩᱵ, ᱯᱷᱮᱥᱵᱩᱠ ᱨᱮ ᱚᱠᱟ ᱞᱮᱠᱟᱛᱮ ᱟᱯᱞᱳᱰᱥ ᱦᱩᱭᱩᱜᱼᱟ, ᱚᱱᱟ ᱠᱚᱦᱚᱸ ᱞᱟᱭᱤᱵᱷ ᱠᱞᱟᱥ ᱛᱟᱞᱟᱛᱮ ᱟᱵᱚᱣᱟᱜ ᱟᱭᱳ ᱟᱲᱟᱝ ᱥᱟᱱᱛᱟᱲᱤ ᱛᱮ ᱯᱷᱩᱞ ᱜᱟᱭᱰᱮᱱᱥ ᱞᱮ ᱮᱢᱟ ᱯᱮᱭᱟ᱾ AI animation project ᱨᱮ ᱡᱚᱭᱮᱱ ᱞᱟᱹᱜᱤᱫ ᱫᱚ ᱚᱱᱞᱤ 3000 ᱯᱮ ᱠᱟᱛᱮ ᱨᱮᱡᱤᱥᱴᱨᱮᱥᱚᱱ ᱦᱩᱭᱩᱜ ᱛᱟᱯᱮᱭᱟ᱾ ᱟᱨ ᱡᱩᱫᱤ ᱡᱟᱦᱟᱸᱭ ᱠᱚᱣᱟᱜ ᱴᱟᱭᱤᱢ ᱵᱟᱹᱱᱩᱜ ᱟᱠᱟᱫᱟ, ᱩᱱᱠᱩ ᱠᱚᱫᱚ ᱨᱮᱰᱤᱢᱮᱰ AI animated video ᱯᱮ ᱦᱟᱛᱟᱣ ᱫᱟᱲᱮᱭᱟᱜᱼᱟ᱾ ᱴᱳᱴᱟᱞ 30 ᱜᱚᱴᱟᱝ ᱢᱟᱨᱟᱝ ᱢᱟᱨᱟᱝ ᱵᱷᱤᱰᱤᱭᱳᱥ ᱞᱮ ᱮᱢᱟ ᱯᱮᱭᱟ, ᱱᱚᱣᱟ ᱨᱮᱱᱟᱜ ᱯᱨᱟᱭᱤᱥ ᱫᱚ 5000 ᱟᱨ life time copyright free content ᱞᱮ ᱮᱢᱟ ᱯᱮᱭᱟ᱾ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱞᱟᱭᱤᱵᱷ ᱠᱞᱟᱥ ᱛᱟᱞᱟᱛᱮ ᱤᱧ ᱟᱨ ᱫᱩᱞᱟᱞ ᱜᱚᱢᱠᱮ ᱥᱟᱶ ᱰᱤᱨᱮᱠᱴᱞᱤ ᱯᱮ ᱤᱱᱴᱟᱨᱮᱠᱴ ᱫᱟᱲᱮᱭᱟᱜᱼᱟ᱾ ᱯᱨᱚᱡᱮᱠᱴ ᱨᱤᱞᱮᱴᱮᱰ ᱥᱟᱱᱟᱢ ᱞᱮᱠᱟᱱ ᱰᱟᱣᱩᱴᱥ ᱞᱤᱧ ᱠᱞᱤᱭᱟᱨ ᱛᱟᱯᱮᱭᱟ᱾ ᱢᱟ ᱮᱱᱠᱷᱟᱱ AI ᱛᱮ ᱵᱷᱤᱰᱤᱭᱳ ᱵᱮᱱᱟᱣ ᱠᱟᱛᱮ ᱤᱱᱠᱟᱢ ᱨᱮᱱᱟᱜ ᱯᱮ ᱩᱭᱦᱟᱹᱨᱮᱫ ᱠᱷᱟᱱ, ᱮᱢ ᱟᱠᱟᱱ ᱢᱳᱵᱟᱭᱤᱞ ᱱᱟᱢᱵᱟᱨ ᱨᱮ ᱠᱚᱞ ᱟᱨ ᱵᱟᱝᱠᱷᱟᱱ ᱵᱷᱤᱰᱤᱭᱳ ᱞᱟᱛᱟᱨ ᱨᱮ ᱦᱳᱣᱟᱴᱥᱮᱯ ᱥᱟᱭᱤᱱ ᱨᱮ ᱠᱞᱤᱠ ᱠᱟᱛᱮ ᱢᱮᱥᱮᱡᱽ ᱠᱟᱛᱮ ᱨᱮᱡᱤᱥᱴᱨᱮᱥᱚᱱ ᱛᱟᱵᱚᱱ ᱯᱮ᱾ ᱱᱮᱠᱥᱴ ᱩᱭᱤᱠ ᱠᱷᱚᱱ ᱜᱮ ᱠᱞᱟᱥ ᱥᱴᱟᱨᱴᱚᱜ ᱠᱟᱱᱟ᱾ ᱢᱟ ᱮᱱᱠᱷᱟᱱ ᱩᱱᱫᱤᱱ ᱫᱚ ᱫᱤᱠᱩ ᱠᱚᱣᱟᱜ ᱵᱷᱤᱰᱤᱭᱳ ᱠᱚ ᱧᱮᱞ ᱠᱟᱛᱮ ᱩᱱᱠᱩ ᱵᱚᱱ ᱯᱚᱭᱥᱟ ᱟᱫ ᱠᱚᱣᱟ ᱟᱨ ᱩᱱᱠᱩ ᱵᱚᱱ ᱠᱤᱥᱟᱹᱬ ᱠᱮᱫ ᱠᱚᱣᱟ᱾ ᱱᱤᱛᱚᱜ ᱫᱚ ᱟᱵᱚᱣᱟᱜ ᱵᱷᱤᱰᱤᱭᱳᱥ ᱠᱚ ᱫᱤᱠᱩ ᱠᱚ ᱧᱮᱞ ᱦᱚᱪᱚ ᱠᱟᱛᱮ ᱩᱱᱠᱩ ᱴᱷᱮᱱ ᱠᱷᱚᱱ ᱵᱚᱱ ᱤᱱᱠᱟᱢ ᱞᱮᱜᱮ᱾